ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ ᱤᱧ ᱟᱨ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱡᱚᱭ ᱢᱟᱹᱥᱤ ᱠᱤ, ᱡᱤᱥᱩ ᱢᱟᱨᱟᱝ᱾ ᱤᱥᱥᱚᱨ ᱵᱟᱵᱟ ᱫᱚ ᱟᱭᱟᱜ ᱫᱟᱭᱟ ᱛᱮ ᱟᱨ ᱟᱭᱟᱜ ᱢᱟᱨᱟᱝ ᱫᱩᱞᱟᱹᱲ ᱛᱮ ᱛᱮᱦᱮᱧ ᱫᱷᱟᱹᱵᱤᱡ ᱟᱹᱰᱤ ᱢᱚᱡᱽ ᱜᱮᱭ ᱫᱚᱦᱚ ᱟᱠᱟᱫ ᱵᱚᱱᱟ᱾ ᱟᱢ ᱢᱟᱥᱮ ᱦᱩᱫᱤᱥ ᱞᱮᱜᱟᱭ ᱢᱮ, ᱫᱤᱱᱟᱹᱢ ᱜᱮ ᱢᱤᱫᱴᱤᱡ ᱧᱤᱫᱟᱹ ᱯᱟᱨᱚᱢᱚᱜ ᱠᱟᱱᱟ, ᱫᱤᱱᱟᱹᱢ ᱜᱮ ᱢᱤᱫᱴᱤᱡ ᱥᱤᱧ ᱧᱤᱫᱟᱹ ᱯᱟᱨᱚᱢᱚᱜ ᱠᱟᱱᱟ ᱟᱵᱚ ᱢᱟᱱᱣᱟ ᱡᱤᱭᱚᱱ ᱨᱮ᱾ ᱟᱨ ᱦᱩᱫᱤᱥ ᱞᱮᱜᱟ ᱞᱮᱠᱷᱟᱡ ᱮᱢ, ᱟᱭᱢᱟ ᱨᱚᱠᱚᱢᱟᱜ ᱢᱩᱥᱠᱤᱞᱟᱜ ᱫᱚ ᱦᱮᱡ ᱯᱟᱲᱟᱜ ᱠᱟᱱ ᱜᱮᱭᱟ᱾ ᱢᱮᱱᱠᱷᱟᱱ ᱡᱚᱛᱚ ᱢᱩᱥᱠᱤᱞ ᱛᱟᱠᱞᱤᱯ ᱠᱷᱚᱡ ᱤᱥᱥᱚᱨ ᱫᱚ ᱟᱵᱚᱭ ᱨᱩᱠᱷᱤᱭᱟᱹ ᱡᱚᱜᱟᱲ ᱟᱨᱮ ᱡᱚᱛᱚᱱᱮᱫ ᱵᱚᱱ ᱠᱟᱱᱟ, ᱩᱱᱤ ᱜᱚᱲᱚ ᱵᱚᱱ ᱠᱟᱱᱟ᱾ ᱚᱱᱟ ᱤᱭᱟᱹᱛᱮ ᱱᱚᱣᱟ ᱢᱤᱫᱴᱮᱡ ᱢᱚᱡᱽ ᱟᱹᱛ ᱟᱨ ᱚᱠᱛᱮ ᱠᱟᱱᱟ ᱩᱱᱤᱭᱟᱜ ᱠᱟᱛᱷᱟ ᱟᱸᱡᱚᱢ ᱞᱟᱹᱜᱤᱫ᱾ ᱟᱢ ᱢᱤᱫᱴᱮᱡ ᱥᱚᱢᱚᱭ ᱟᱨ ᱢᱤᱫᱴᱮᱡ ᱱᱚᱣᱟ ᱢᱚᱡᱽ ᱟᱹᱛ ᱟᱨ ᱚᱠᱛᱮᱢ ᱧᱟᱢ ᱠᱟᱜᱼᱟ᱾ ᱩᱱᱤ ᱤᱥᱥᱚᱨᱟᱜ ᱥᱟᱨᱦᱟᱣ ᱟᱨ ᱢᱚᱦᱤᱢᱟ ᱦᱩᱭᱩᱜ ᱛᱟᱭ᱾ ᱱᱚᱣᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧᱟᱜ ᱱᱚᱣᱟ ᱵᱷᱤᱰᱤᱭᱳ ᱨᱮ ᱱᱚᱝᱠᱟᱱ ᱦᱚᱲ ᱵᱟᱵᱚᱫ ᱨᱮᱵᱚᱱ ᱜᱟᱞᱢᱟᱨᱟᱣᱟ, ᱱᱤᱛ ᱨᱮᱱ ᱦᱚᱲ ᱵᱟᱵᱚᱫ ᱨᱮᱵᱚᱱ ᱜᱟᱯᱟᱞᱢᱟᱨᱟᱣᱟ, ᱟᱨ ᱯᱨᱚᱵᱷᱩ ᱡᱤᱥᱩ ᱢᱟᱹᱥᱤ ᱛᱤᱱᱨᱮ ᱢᱟᱱᱣᱟ ᱨᱩᱯ ᱛᱮ ᱦᱮᱡ ᱞᱮᱱ, ᱩᱱ ᱡᱚᱠᱷᱮᱡ ᱨᱮᱱ ᱦᱚᱲ ᱠᱚᱣᱟᱜ ᱦᱩᱫᱤᱥ ᱪᱮᱫ ᱞᱮᱠᱟ ᱛᱟᱦᱮᱸ ᱠᱟᱱᱟ, ᱟᱨ ᱱᱤᱛ ᱥᱚᱢᱚᱭ ᱨᱮᱱ ᱦᱚᱲ ᱠᱚᱣᱟᱜ ᱦᱩᱫᱤᱥ ᱪᱮᱫ ᱞᱮᱠᱟᱱᱟᱜ ᱠᱟᱱᱟ, ᱱᱚᱣᱟ ᱵᱟᱵᱚᱫ ᱨᱮ ᱥᱚᱥᱛᱚᱨ ᱠᱷᱚᱡ ᱟᱵᱚ ᱵᱚᱱ ᱵᱟᱰᱟᱭᱟ ᱪᱮᱫ ᱞᱮᱠᱟ ᱦᱩᱫᱤᱥ ᱨᱮᱱ ᱦᱮᱱᱟᱜ ᱠᱚᱣᱟ ᱥᱮ ᱪᱮᱫ ᱵᱚᱫᱚᱞ ᱢᱮᱱᱟᱜᱼᱟ ᱱᱚᱣᱟ ᱛᱟᱞᱟᱨᱮ᱾ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱴᱤᱢ, ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱟᱢ ᱴᱷᱮᱡ ᱱᱮᱦᱚᱨ ᱢᱮᱱᱟᱜᱼᱟ, ᱥᱟᱵᱥᱠᱨᱟᱭᱤᱵ ᱢᱮ ᱟᱨ ᱞᱟᱭᱤᱠ ᱢᱮ, ᱥᱮᱭᱟᱨ ᱢᱮ, ᱟᱨ ᱚᱱᱠᱟ ᱥᱮᱫ ᱞᱮᱠᱟᱛᱮ ᱱᱚᱣᱟ ᱫᱷᱚᱨᱚᱢ ᱨᱮᱭᱟᱜ ᱠᱟᱛᱷᱟ ᱟᱢ ᱦᱚᱸ ᱯᱟᱥᱱᱟᱣ ᱢᱮ᱾ ᱟᱨ ᱡᱟᱣᱜᱮ ᱵᱷᱤᱰᱤᱭᱳ ᱠᱚᱢ ᱧᱟᱢ ᱤᱫᱤᱭᱟ, ᱟᱨ ᱚᱱᱠᱟ ᱞᱮᱠᱟᱛᱮ ᱤᱥᱥᱚᱨ ᱵᱟᱵᱟᱣᱟᱜ ᱥᱚᱱᱚᱛ ᱠᱟᱛᱷᱟ ᱠᱚ ᱟᱢ ᱟᱨ ᱟᱯᱮ ᱜᱷᱟᱨᱚᱸᱡᱽ ᱨᱮᱱ ᱡᱚᱛᱚ ᱦᱚᱲ ᱯᱮ ᱧᱟᱢ ᱫᱟᱲᱮᱭᱟᱜᱼᱟ, ᱡᱚᱛᱚ ᱦᱚᱲ ᱯᱮ ᱵᱟᱰᱟᱭ ᱫᱟᱲᱮᱭᱟᱜᱼᱟ᱾ ᱮᱱᱛᱮᱫ ᱱᱚᱝᱠᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱤᱱᱨᱮ ᱟᱢ ᱛᱟᱭᱱᱚᱢᱚᱜ ᱞᱮᱠᱟᱢ ᱟᱹᱭᱠᱟᱹᱣᱟ, ᱛᱤᱱᱨᱮ ᱟᱢ ᱵᱟᱢ ᱞᱟᱦᱟ ᱫᱟᱲᱮᱭᱟᱜ ᱠᱟᱱᱟ, ᱛᱚᱵᱮ ᱵᱟᱰᱟᱭ ᱠᱟᱜ ᱢᱮ, ᱟᱢ ᱨᱮ ᱱᱤᱡᱚᱨᱟᱜ ᱫᱚ ᱦᱮᱡ ᱯᱟᱲᱟᱣ ᱠᱟᱱᱟ, ᱟᱢ ᱨᱮ ᱢᱩᱥᱠᱤᱞᱟᱜ ᱫᱚ ᱦᱮᱡ ᱯᱟᱲᱟᱣ ᱠᱟᱱᱟ, ᱟᱨ ᱥᱮ ᱥᱚᱭᱛᱟᱱ ᱫᱚ ᱟᱢᱮ ᱛᱟᱭᱱᱚᱢᱮᱫ ᱢᱮ ᱠᱟᱱᱟ, ᱟᱨ ᱫᱷᱚᱨᱚᱢ ᱨᱮᱭᱟᱜ ᱦᱚᱨ ᱨᱮ ᱟᱹᱰᱤ ᱜᱮᱢ ᱛᱟᱭᱱᱚᱢ ᱤᱫᱤᱜ ᱠᱟᱱᱟ᱾ ᱛᱚᱵᱮ ᱤᱱᱟᱹ ᱚᱠᱛᱮ ᱨᱮ ᱩᱱ ᱡᱚᱠᱷᱮᱡ ᱡᱟᱹᱨᱩᱲ ᱯᱟᱲᱟᱜ ᱠᱟᱱᱟ ᱤᱥᱥᱚᱨᱟᱜ ᱠᱟᱛᱷᱟ ᱠᱚ ᱫᱤᱱᱟᱹᱢ ᱫᱤᱱ ᱟᱢ ᱟᱸᱡᱚᱢ, ᱟᱨ ᱵᱟᱠᱷᱟᱡ ᱟᱢ ᱧᱮᱞ, ᱟᱨ ᱵᱟᱠᱷᱟᱡ ᱟᱢ ᱯᱟᱲᱦᱟᱣ, ᱟᱨ ᱵᱟᱠᱷᱟᱡ ᱟᱢ ᱚᱱᱟ ᱫᱤᱱᱟᱹᱢ ᱫᱤᱱ ᱟᱸᱡᱚᱢ ᱠᱟᱛᱮ ᱟᱢᱟᱜ ᱡᱤᱭᱚᱱ ᱨᱮ ᱢᱤᱫᱴᱮᱡ ᱢᱟᱨᱟᱝ ᱵᱚᱫᱚᱞ ᱦᱮᱡ ᱫᱟᱲᱮᱭᱟᱜᱼᱟ᱾ ᱟᱨ ᱚᱱᱠᱟ ᱥᱮᱫ ᱞᱮᱠᱟᱛᱮ ᱟᱢᱮᱢ ᱫᱟᱲᱮᱭᱟᱜᱼᱟ, ᱚᱱᱠᱟ ᱥᱮᱫ ᱞᱮᱠᱟᱛᱮ ᱫᱷᱚᱨᱚᱢ ᱨᱮᱭᱟᱜ ᱦᱚᱨ ᱨᱮ ᱟᱢᱮᱢ ᱞᱟᱦᱟ ᱫᱟᱲᱮᱭᱟᱜᱼᱟ᱾ ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱚᱠᱚᱭ ᱯᱨᱚᱵᱷᱩ ᱡᱤᱥᱩ ᱢᱟᱹᱥᱤᱣᱟᱜ ᱠᱟᱛᱷᱟ ᱠᱚ ᱫᱩᱞᱟᱹᱲ ᱫᱟ ᱥᱮ ᱟᱠᱚᱨᱮᱱ ᱵᱟᱵᱟᱧᱪᱟᱣᱤᱡ ᱢᱮᱱᱛᱮ ᱠᱚ ᱟᱸᱜᱚᱪ ᱠᱟᱫᱟ᱾ ᱱᱚᱜᱼᱚᱭ ᱮᱢ ᱧᱮᱞᱮᱫ ᱠᱟᱱ, ᱱᱚᱣᱟ ᱫᱚ ᱢᱤᱫᱴᱤᱡ ᱠᱚᱭᱡᱚᱝ ᱴᱤᱢ ᱠᱟᱱᱟ ᱟᱨ ᱱᱚᱣᱟ ᱨᱮᱫᱚ 24 ᱜᱷᱚᱱᱴᱟ ᱠᱚᱭᱡᱚᱝ ᱨᱮᱭᱟᱜ ᱥᱟᱨᱵᱷᱤᱥ ᱪᱟᱞᱟᱜ ᱠᱟᱱᱟ᱾ ᱱᱚᱣᱟ ᱨᱮ ᱡᱩᱫᱤ ᱥᱚᱢᱯᱚᱨᱠ ᱥᱟᱱᱟᱭᱮᱫ ᱢᱮ ᱠᱷᱟᱡ ᱟᱨ ᱟᱢᱟᱜ ᱡᱟᱦᱟᱱᱟᱜ ᱜᱷᱟᱨᱚᱸᱡᱽ ᱨᱮᱭᱟᱜ ᱱᱮᱦᱚᱨ ᱠᱚ ᱫᱚᱦᱚ ᱥᱟᱱᱟᱭᱮᱫ ᱢᱮ ᱠᱷᱟᱡ, ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱠᱟᱛᱮ ᱵᱟᱰᱟᱭ ᱫᱟᱲᱮᱭᱟᱜ ᱟᱢ ᱪᱮᱫ ᱞᱮᱠᱟ ᱴᱤᱢ ᱨᱮ ᱨᱮᱡᱤᱥᱴᱨᱮᱥᱚᱱᱚᱜ ᱦᱩᱭᱩᱜᱼᱟ ᱟᱨ ᱟᱯᱱᱟᱨᱟᱜ ᱱᱮᱦᱚᱨ ᱠᱚ ᱫᱚᱦᱚᱭ ᱦᱩᱭᱩᱜᱼᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱤᱥᱚᱨ ᱵᱟᱵᱟ ᱫᱚ ᱟᱵᱚᱣᱟᱜ ᱡᱤᱭᱚᱱ ᱨᱮ ᱢᱚᱡᱽ ᱢᱚᱡᱽ ᱟᱹᱛ ᱟᱨ ᱚᱠᱛᱮ ᱮᱢ ᱠᱟᱱᱟ᱾ ᱩᱱᱤᱭᱟᱜ ᱠᱟᱛᱷᱟ ᱠᱚ ᱟᱸᱡᱚᱢ ᱠᱟᱛᱮ, ᱩᱱᱤᱭᱟᱜ ᱠᱟᱛᱷᱟ ᱠᱚ ᱢᱚᱱ ᱚᱱᱛᱚᱨ ᱨᱮ ᱫᱚᱦᱚ ᱠᱟᱛᱮ, ᱡᱮᱢᱚᱱ ᱟᱵᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱵᱚᱱ ᱞᱟᱦᱟᱜ᱾ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱵᱟᱵᱚᱛ ᱨᱮᱵᱚᱱ ᱦᱩᱫᱤᱥ ᱟᱨ ᱵᱚᱱ ᱜᱟᱯᱟᱞ ᱢᱟᱨᱟᱣᱟ᱾ ᱧᱟᱢ ᱵᱚᱱ ᱡᱚᱦᱚᱱ ᱵᱷᱟᱹᱜᱤ ᱥᱚᱢᱵᱟᱫ 20 ᱦᱟᱹᱴᱤᱧ ᱟᱨ ᱯᱟᱲᱦᱟᱣ ᱛᱮᱫᱚ 29 ᱠᱟᱹᱞᱤ᱾ ᱚᱸᱰᱮ ᱚᱞ ᱟᱠᱟᱱᱟ, "यीशु ने उससे कहा, तूने मुझे देखा है, क्या इसलिए विश्वास किया है? धन्य है वे जिन्होंने बिना देखे विश्वास किया।" ᱢᱮᱱᱫᱟᱭ, ᱟᱢ ᱫᱚ ᱤᱧᱮᱢ, ᱯᱨᱚᱵᱷᱩ ᱡᱤᱥᱩ ᱢᱟᱹᱥᱤ ᱟᱡᱨᱮᱱ ᱪᱮᱞᱟ ᱠᱚᱭ ᱢᱮᱛᱟᱣ ᱠᱚ ᱠᱟᱱᱟ, ᱟᱨ ᱚᱸᱰᱮ ᱫᱚ ᱜᱟᱫᱮᱞ ᱦᱚᱲ ᱠᱚᱦᱚᱸ ᱢᱮᱱᱟᱜ ᱠᱚᱣᱟ᱾ ᱜᱟᱫᱮᱞ ᱦᱚᱲ ᱠᱚ ᱟᱭᱢᱟ ᱦᱚᱲ ᱚᱸᱰᱮ ᱢᱮᱱᱟᱜ ᱠᱚᱣᱟ᱾ ᱟᱫᱚ ᱟᱡᱨᱮᱱ ᱪᱮᱞᱟ, ᱢᱤᱫᱴᱤᱡ ᱪᱮᱞᱟᱭ ᱢᱮᱛᱟᱣ ᱠᱟᱱᱟ, ᱢᱤᱫᱴᱤᱡ ᱪᱮᱞᱟᱭ ᱢᱮᱛᱟᱣᱟᱭ ᱠᱟᱱᱟ, "ᱟᱢ ᱫᱚ ᱤᱧᱮᱢ ᱧᱮᱞ ᱠᱟᱫᱤᱧᱟ᱾" ᱛᱤᱱᱨᱮ ᱜᱚᱡ ᱠᱷᱚᱡ ᱡᱤᱣᱮᱫ ᱵᱮᱨᱮᱫ ᱮᱱᱟ, ᱟᱫᱚ ᱪᱮᱞᱟ ᱠᱚ ᱴᱷᱮᱡ ᱥᱚᱫᱚᱨ ᱮᱱᱟ᱾ ᱟᱫᱚ ᱪᱮᱞᱟ ᱠᱚ ᱢᱩᱫᱽᱨᱮ ᱢᱤᱫᱴᱤᱡ ᱪᱮᱞᱟ ᱫᱚᱭ ᱢᱮᱱᱫᱟ, "ᱮ ᱯᱨᱚᱵᱷᱩ, ᱟᱢ ᱠᱟᱱ ᱜᱮᱭᱟᱢ? ᱟᱢ ᱠᱟᱱ ᱜᱮᱭᱟᱢ? ᱠᱚᱨᱥᱮ ᱚᱱᱮ ᱠᱚ ᱠᱨᱩᱥ ᱞᱮᱫ ᱢᱮ ᱟᱨ ᱛᱤ ᱵᱷᱩᱜᱟᱹᱜ ᱠᱟᱱ ᱛᱟᱢ, ᱚᱸᱰᱮ ᱠᱟᱹᱴᱩᱵ ᱤᱧ ᱵᱷᱚᱨᱟᱣ ᱞᱮᱜᱟᱭ, ᱚᱸᱰᱮ ᱵᱷᱩᱜᱟᱹᱜ ᱦᱮᱱᱟᱜ ᱥᱮ ᱵᱟᱝ, ᱠᱟᱱᱟᱢ ᱥᱮ ᱵᱟᱝ, ᱥᱮ ᱚᱠᱚᱭ ᱠᱟᱱᱟᱭ?" ᱛᱚᱵᱮ ᱯᱨᱚᱵᱷᱩ ᱡᱤᱥᱩ ᱢᱟᱹᱥᱤ ᱚᱸᱰᱮᱭ ᱢᱮᱱᱫᱟ, "ᱟᱢ ᱢᱟ ᱤᱧ ᱧᱮᱞ ᱠᱟᱛᱮᱢ ᱵᱤᱥᱣᱟᱹᱥ ᱠᱟᱱ, ᱡᱮ ᱠᱤ ᱤᱧ ᱠᱟᱹᱱᱟᱹᱧ ᱥᱮ ᱵᱟᱝ, ᱢᱮᱱᱠᱷᱟᱱ ᱵᱷᱟᱹᱜᱟᱱ ᱜᱮᱭᱟᱭ ᱩᱱᱤ ᱚᱠᱚᱭ ᱫᱚ ᱵᱤᱱ ᱧᱮᱞᱛᱮ, ᱵᱷᱟᱹᱜᱟᱱ ᱜᱮᱭᱟᱭ ᱩᱱᱤ ᱚᱠᱚᱭ ᱫᱚ ᱵᱤᱱᱟᱹ ᱧᱮᱞᱛᱮᱭ ᱵᱤᱥᱣᱟᱹᱥ ᱠᱟᱱᱟ᱾ ᱵᱤᱱᱟᱹ ᱧᱮᱞᱛᱮ ᱵᱤᱥᱣᱟᱹᱥ ᱠᱟᱱᱟ, ᱡᱮ ᱠᱤ ᱚᱠᱚᱭ ᱠᱟᱱᱟᱭ? ᱱᱩᱭ ᱫᱚ ᱯᱨᱚᱵᱷᱩ ᱡᱤᱥᱩ ᱢᱟᱹᱥᱤ ᱠᱟᱱᱟᱭ, ᱱᱩᱭ ᱫᱚ ᱤᱧ ᱨᱮᱱ ᱵᱟᱵᱟᱧᱪᱟᱣᱤᱡ ᱠᱟᱱᱟᱭ, ᱱᱩᱭ ᱫᱚ ᱤᱧ ᱨᱮᱱ ᱜᱚᱲᱚᱭᱤᱡ ᱠᱟᱱᱟᱭ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧᱟᱜ ᱥᱚᱢᱚᱭ ᱟᱨ ᱯᱨᱚᱵᱷᱩ ᱡᱤᱥᱩ ᱢᱟᱹᱥᱤ ᱨᱮᱭᱟᱜ ᱥᱚᱢᱚᱭ ᱪᱮᱫ ᱞᱮᱠᱟ ᱛᱟᱦᱮᱸ ᱠᱟᱱᱟ? ᱡᱤᱥᱩ ᱢᱟᱹᱥᱤ ᱵᱟᱭᱵᱮᱞ ᱱᱤᱛᱚᱜ ᱮ ᱜᱚᱦᱟᱭ ᱫᱟ, 2000 ᱵᱚᱪᱷᱚᱨ ᱠᱷᱚᱱ ᱞᱟᱦᱟᱨᱮ ᱱᱚᱣᱟ ᱫᱷᱟᱹᱨᱛᱤ ᱨᱮ ᱢᱟᱱᱣᱟ ᱨᱩᱯ ᱛᱮᱭ ᱛᱟᱦᱮᱸ ᱠᱟᱱᱟ᱾ ᱟᱨ ᱩᱱ ᱡᱚᱠᱷᱮᱡ ᱟᱜ ᱦᱚᱲ ᱠᱚᱣᱟᱜ ᱱᱮᱪᱟᱨ, ᱦᱚᱲ ᱠᱚᱣᱟᱜ ᱪᱟᱹᱞᱤ ᱪᱚᱞᱚᱱ ᱪᱮᱫ ᱞᱮᱠᱟ ᱛᱟᱦᱮᱸ ᱠᱟᱱᱟ? ᱡᱟᱭᱜᱟ ᱡᱟᱭᱜᱟᱭ ᱪᱟᱞᱟᱜ ᱠᱟᱱ ᱛᱟᱦᱮᱸᱜᱼᱟ, ᱡᱚᱛᱚ ᱴᱷᱮᱱᱮ ᱪᱟᱞᱟᱜ ᱠᱟᱱ ᱛᱟᱦᱮᱸᱜᱼᱟ ᱟᱨ ᱵᱷᱟᱹᱜᱤ ᱥᱚᱢᱵᱟᱫ ᱮ ᱞᱟᱹᱭᱮᱫ ᱠᱟᱱ ᱛᱟᱦᱮᱸᱜᱼᱟ᱾ ᱟᱨ ᱡᱚᱛᱚ ᱦᱚᱲ, ᱟᱭᱢᱟ ᱦᱚᱲ ᱨᱩᱜᱤ ᱫᱩᱠᱷᱟᱹᱞᱤᱭᱟᱹ ᱠᱚ ᱛᱤᱱᱟᱹᱜ ᱠᱚ ᱵᱤᱥᱣᱟᱹᱥᱚᱜ ᱠᱟᱱ ᱛᱟᱦᱮᱸᱫ ᱩᱱ ᱡᱚᱠᱷᱮᱡ, ᱵᱩᱜᱤ ᱠᱚ ᱧᱟᱢᱮᱫ ᱠᱟᱱ ᱛᱟᱦᱮᱸᱜᱼᱟ, ᱵᱩᱜᱤᱜ ᱠᱟᱱ ᱛᱟᱦᱮᱸᱫ ᱠᱚ᱾ ᱟᱨ ᱡᱚᱛᱚ ᱦᱚᱲ ᱤᱱᱟᱹ ᱥᱚᱢᱚᱭ ᱨᱮᱠᱚ ᱵᱟᱰᱟᱭ ᱞᱮᱫᱟ, ᱢᱤᱫᱴᱤᱡ ᱵᱟᱧᱪᱟᱣᱤᱡ ᱯᱷᱟᱞᱱᱟ ᱡᱟᱭᱜᱟ ᱨᱮ ᱢᱮᱱᱟᱭᱟ, ᱩᱱᱤ ᱫᱚ ᱢᱟᱱᱣᱟ ᱠᱚᱣᱟᱜ ᱠᱟᱹᱭ ᱤᱠᱟᱹ ᱞᱟᱹᱜᱤᱫ ᱱᱚᱣᱟ ᱫᱷᱟᱹᱨᱛᱤ ᱛᱮᱭ ᱠᱩᱞ ᱦᱚᱪᱚ ᱟᱠᱟᱱᱟ᱾ ᱢᱟᱱᱣᱟ ᱠᱚᱣᱟᱜ ᱠᱟᱹᱭ, ᱢᱟᱱᱣᱟ ᱠᱚᱣᱟᱜ ᱫᱩᱠ ᱛᱟᱠᱞᱤᱯ, ᱚᱠᱟ ᱯᱟᱯ, ᱚᱠᱟ ᱠᱟᱹᱭ ᱜᱷᱟᱹᱴ ᱛᱮ ᱯᱮᱨᱮᱡ ᱠᱟᱱ, ᱚᱱᱟ ᱠᱚ ᱤᱠᱟᱹᱭ ᱮᱢᱚᱜ ᱠᱟᱱᱟ ᱟᱨ ᱡᱚᱛᱚ ᱨᱳᱜᱽ ᱵᱤᱜᱷᱤᱱᱮ ᱪᱟᱵᱟᱭᱮᱫ ᱛᱟᱠᱚᱣᱟ, ᱚᱱᱟ ᱠᱚᱠᱚ ᱟᱸᱡᱚᱢᱮᱫ ᱠᱟᱱ ᱛᱟᱦᱮᱸᱱᱟ᱾ ᱢᱮᱱᱠᱷᱟᱱ ᱩᱱ ᱡᱚᱠᱷᱮᱡ ᱨᱮᱱ ᱦᱚᱲ ᱦᱚᱸ ᱟᱹᱰᱤ ᱰᱷᱤᱴ ᱠᱚ ᱛᱟᱦᱮᱸ ᱠᱟᱱᱟ, ᱵᱟᱠᱚ ᱯᱟᱹᱛᱭᱟᱹᱜ ᱠᱟᱱ ᱛᱟᱦᱮᱸᱱᱟ, ᱵᱟᱠᱚ ᱯᱟᱹᱛᱭᱟᱹᱜ ᱠᱟᱱ ᱛᱟᱦᱮᱸᱱᱟ᱾ ᱚᱠᱚᱭ ᱵᱟᱲᱟᱭ ᱪᱚ ᱵᱩᱜᱤ ᱫᱟᱲᱮᱭᱟᱹᱧᱟᱹᱭ ᱥᱮ ᱵᱟᱝ᱾ ᱛᱚᱵᱮ ᱩᱱ ᱥᱚᱢᱚᱭ ᱨᱮᱦᱚᱸ ᱢᱤᱫᱴᱤᱡ ᱜᱟᱯᱟᱞᱢᱟᱨᱟᱣ ᱟᱠᱚ ᱛᱟᱞᱟᱨᱮ ᱯᱟᱥᱮᱡ ᱵᱟᱝ ᱦᱩᱭᱩᱜ ᱠᱟᱱ ᱛᱟᱦᱮᱸᱫ ᱜᱮᱭᱟ, ᱫᱮᱞᱟ ᱛᱮᱦᱮᱧ ᱫᱚ ᱤᱥᱚᱨ ᱵᱟᱵᱟᱣᱟᱜ ᱠᱟᱛᱷᱟ ᱵᱚᱱ ᱟᱸᱡᱚᱢ ᱟᱹᱜᱩᱭᱟ, ᱯᱨᱚᱵᱷᱩ ᱡᱤᱥᱩ ᱢᱟᱹᱥᱤ ᱦᱟᱱᱟ ᱟᱛᱳ ᱨᱮ ᱢᱮᱱᱟᱭᱟ, ᱦᱟᱱᱟ ᱡᱟᱭᱜᱟ ᱨᱮ ᱢᱮᱱᱟᱭᱟ, ᱫᱮᱞᱟ ᱵᱚᱱ ᱪᱟᱞᱟᱜᱼᱟ, ᱫᱮᱞᱟ ᱵᱚᱱ ᱪᱟᱞᱟᱜᱼᱟ ᱟᱨ ᱩᱱᱤᱭᱟᱜ ᱠᱟᱛᱷᱟ ᱵᱚᱱ ᱟᱸᱡᱚᱢ ᱟᱹᱜᱩᱭᱟ, ᱟᱨ ᱱᱚᱜᱼᱚᱭ ᱟᱢᱮᱢ ᱨᱩᱣᱟᱹᱜ ᱠᱟᱱ, ᱱᱚᱣᱟ ᱦᱚᱸᱢ ᱥᱮᱱ ᱞᱮᱱᱠᱷᱟᱱ ᱵᱩᱜᱤᱜᱼᱟ᱾ ᱛᱚᱵᱮ ᱩᱱᱤ ᱮᱴᱟᱜ ᱪᱮᱫ ᱮ ᱦᱩᱫᱤᱥ ᱫᱟ, ᱚᱠᱚᱭ ᱵᱟᱲᱟᱭ ᱪᱚ ᱛᱮᱦᱮᱧ ᱫᱚ ᱠᱟᱹᱢᱤ ᱢᱮᱱᱟᱜ ᱛᱤᱧᱟᱹ, ᱡᱤᱥᱩ ᱢᱟᱹᱥᱤ ᱦᱚᱸᱭ ᱵᱩᱜᱤ ᱫᱟᱲᱮᱭᱟᱜᱼᱟ ᱥᱮ ᱵᱟᱝ, ᱵᱟᱹᱧ ᱪᱟᱞᱟᱜ ᱠᱟᱱᱟ, ᱤᱧ ᱫᱚ ᱦᱟᱱᱟ ᱠᱟᱹᱢᱤ ᱢᱮᱱᱟᱜ ᱛᱤᱧᱟᱹ, ᱚᱠᱚᱭ ᱵᱟᱲᱟᱭ ᱦᱩᱭᱩᱜ ᱪᱚ ᱵᱟᱝ ᱪᱚ᱾ ᱩᱱ ᱡᱚᱠᱷᱮᱡ ᱨᱮᱱ ᱦᱚᱲ ᱵᱟᱠᱚ ᱯᱟᱹᱛᱭᱟᱹᱜ ᱠᱟᱱ ᱛᱟᱦᱮᱸᱱᱟ᱾ ᱟᱡ ᱨᱮᱱ ᱪᱮᱞᱟ ᱛᱷᱚᱢᱟ ᱢᱤᱫᱴᱮᱡ ᱛᱟᱦᱮᱸ ᱠᱟᱱᱟ, ᱩᱱᱤᱭ ᱢᱮᱱᱫᱟ, ᱟᱢᱟᱜ ᱠᱟᱹᱴᱩᱵ ᱠᱚ, ᱟᱢᱟᱜ ᱛᱤ ᱛᱟᱞᱠᱟ ᱨᱮ ᱠᱚ ᱠᱟᱹᱴᱩᱵ ᱤᱧ ᱵᱷᱚᱨᱟᱣ ᱞᱮᱜᱟᱭᱟ ᱟᱨᱤᱧ ᱧᱮᱞᱟ ᱟᱢ ᱠᱟᱱᱟᱢ ᱥᱮ ᱵᱟᱝ᱾ ᱛᱚᱵᱮ ᱛᱤᱱᱟᱹᱜ ᱰᱟᱣᱩᱴ ᱛᱟᱦᱮᱸ ᱠᱟᱱᱟ ᱩᱱ ᱡᱚᱠᱷᱮᱡ ᱨᱮᱱ ᱦᱚᱲᱟᱜ ᱦᱚᱸ, ᱵᱟᱠᱚ ᱵᱤᱥᱣᱟᱹᱥᱚᱜ ᱠᱟᱱ ᱛᱟᱦᱮᱸᱱᱟ᱾ ᱩᱱ ᱡᱚᱠᱷᱮᱡ ᱢᱟ ᱥᱟᱢᱟᱝ ᱥᱟᱢᱟᱝ ᱠᱚ ᱧᱮᱞᱮ ᱠᱟᱱ ᱛᱟᱦᱮᱸ ᱠᱟᱱᱟ, ᱥᱟᱢᱟᱝ ᱥᱟᱢᱟᱝ ᱠᱚ ᱧᱮᱞᱮ ᱠᱟᱱᱟ, ᱡᱮ ᱱᱩᱭ ᱫᱚ ᱯᱨᱚᱵᱷᱩ ᱡᱤᱥᱩ ᱢᱟᱹᱥᱤ ᱠᱟᱱᱟᱭ, ᱱᱩᱭ ᱫᱚ ᱵᱩᱜᱤᱭᱤᱡ ᱠᱟᱱᱟᱭ, ᱱᱩᱭ ᱫᱚ ᱡᱚᱛᱚ ᱨᱳᱜᱽ ᱵᱤᱜᱷᱤᱱᱮ ᱪᱟᱵᱟ ᱫᱟᱲᱮᱭᱟᱜᱼᱟ᱾ ᱢᱮᱱᱠᱷᱟᱡ ᱵᱟᱠᱚ ᱵᱤᱥᱣᱟᱹᱥᱚᱜ ᱠᱟᱱ ᱛᱟᱦᱮᱸᱱᱟ᱾ ᱟᱨ ᱛᱤᱦᱤᱧ ᱨᱮᱱ, ᱟᱢᱟᱜ ᱥᱚᱢᱚᱭ ᱨᱮᱱ, ᱤᱧᱟᱹᱜ ᱥᱚᱢᱚᱭ ᱨᱮᱱ, ᱱᱚᱣᱟ ᱥᱚᱢᱚᱭ ᱨᱮᱱ ᱦᱚᱲ ᱠᱚᱵᱚᱱ ᱧᱮᱞ ᱠᱮᱠᱚᱣᱟ, ᱱᱤᱛ ᱢᱟ ᱯᱨᱚᱵᱷᱩ ᱡᱤᱥᱩ ᱢᱟᱹᱥᱤ ᱢᱟ ᱢᱤᱫᱴᱮᱡ ᱢᱟᱱᱣᱟ ᱨᱩᱯ ᱛᱮ ᱥᱮ ᱢᱟᱱᱣᱟ ᱥᱚᱨᱩᱯ ᱛᱮ ᱥᱟᱢᱱᱮ ᱥᱟᱢᱱᱮ ᱫᱚ ᱵᱟᱞᱟᱝ ᱧᱮᱞ ᱫᱟᱲᱮᱣᱟᱭ ᱠᱟᱱᱟ ᱥᱮ ᱵᱟᱵᱚᱱ ᱧᱮᱞᱮ ᱠᱟᱱᱟ᱾ ᱢᱮᱱᱠᱷᱟᱱ ᱩᱱᱤᱭᱟᱜ ᱠᱟᱛᱷᱟ ᱱᱚᱜᱼᱚᱭ ᱵᱷᱤᱰᱤᱭᱳ ᱥᱮᱫ ᱞᱮᱠᱟᱛᱮ ᱟᱢᱮᱢ ᱟᱸᱡᱚᱢ ᱮᱫᱟ, ᱥᱮ ᱠᱟᱹᱞᱤᱥᱤᱭᱟᱹ ᱨᱮ ᱟᱢᱮᱢ ᱪᱟᱞᱟᱜ ᱠᱟᱱᱟ, ᱯᱟᱥᱴᱚᱨ ᱦᱟᱯᱲᱟᱢ ᱠᱚ ᱞᱟᱹᱭ ᱮᱫᱟ ᱵᱷᱟᱹᱜᱤ ᱥᱚᱢᱵᱟᱫ, ᱟᱯᱮ ᱨᱮᱱ ᱠᱟᱹᱞᱤᱥᱤᱭᱟᱹ ᱟᱹᱭᱩᱨᱤᱡ ᱢᱩᱨᱩᱵᱵᱤ ᱠᱚ, ᱦᱟᱯᱲᱟᱢ ᱠᱚ ᱠᱟᱹᱞᱤᱥᱤᱭᱟᱹ ᱨᱮᱠᱚ ᱞᱟᱹᱭ ᱮᱫᱟ ᱤᱥᱥᱚᱨᱟᱜ ᱠᱟᱛᱷᱟ, ᱵᱟᱭᱵᱮᱞ ᱠᱷᱚᱡ ᱠᱚ ᱞᱟᱹᱭ ᱮᱫᱟ᱾ ᱛᱚᱵᱮ ᱟᱢ ᱛᱤᱦᱤᱧ ᱪᱮᱫ ᱞᱮᱠᱟᱱᱤᱡ ᱠᱟᱱᱟᱢ? ᱪᱮᱫ ᱟᱢᱮᱢ ᱵᱤᱥᱣᱟᱹᱥᱚᱜ ᱠᱟᱱ ᱜᱮᱭᱟ? ᱩᱱ ᱡᱚᱠᱷᱮᱡ ᱨᱮᱱ ᱦᱚᱲ ᱯᱨᱚᱵᱷᱩ ᱡᱤᱥᱩ ᱢᱟᱹᱥᱤ ᱧᱮᱞ ᱠᱟᱛᱮ ᱦᱚᱸ ᱵᱟᱠᱚ ᱵᱤᱥᱣᱟᱹᱥ ᱞᱮᱱᱟ᱾ ᱟᱨ ᱛᱤᱱᱟᱹᱜ ᱠᱚ ᱵᱤᱥᱣᱟᱹᱥ ᱞᱮᱱᱟ, ᱩᱱᱠᱩ ᱢᱟᱠᱚ ᱯᱟᱸᱡᱟ ᱠᱮᱫᱮ ᱟᱨ ᱩᱱᱠᱩᱣᱟᱜ ᱡᱤᱭᱚᱱ ᱨᱮ ᱟᱹᱰᱤ ᱢᱟᱨᱟᱝ ᱵᱷᱚᱨ ᱠᱚ ᱮᱢ ᱮᱱᱟ ᱟᱨ ᱵᱷᱟᱹᱜᱤ ᱵᱷᱟᱹᱜᱤ ᱵᱷᱚᱵᱤᱥᱥᱚ ᱦᱩᱭᱮᱱ ᱛᱟᱠᱚᱣᱟ᱾ ᱢᱤᱫᱴᱮᱱ ᱥᱮᱨᱢᱟ ᱨᱮᱭᱟᱜ ᱵᱷᱚᱨ ᱠᱚ ᱧᱟᱢ ᱠᱮᱫᱟ ᱩᱱᱠᱩ᱾ ᱢᱮᱱᱠᱷᱟᱱ ᱛᱤᱦᱤᱧ ᱫᱚ ᱯᱨᱚᱵᱷᱩ ᱡᱤᱥᱩ ᱢᱟᱹᱥᱤ ᱵᱟᱹᱱᱩᱭᱟ, ᱠᱷᱟᱹᱞᱤ ᱵᱷᱤᱰᱤᱭᱳ ᱦᱚᱛᱮ ᱛᱮ ᱟᱸᱡᱚᱢᱚᱜ ᱠᱟᱱᱟ, ᱤᱥᱚᱨᱟᱜ ᱠᱟᱛᱷᱟ ᱦᱚᱛᱮ ᱛᱮ, ᱵᱟ ᱩᱱᱤ ᱨᱮᱱ ᱜᱩᱛᱤ ᱠᱚ ᱠᱟᱹᱞᱤᱥᱤᱭᱟᱹ ᱨᱮ, ᱜᱤᱨᱡᱟᱹ ᱚᱲᱟᱜ ᱨᱮ, ᱡᱟᱦᱟᱱ ᱢᱤᱴᱤᱝ ᱥᱚᱵᱷᱟ ᱨᱮᱠᱚ ᱞᱟᱹᱭ ᱦᱟᱹᱴᱤᱧ ᱫᱟ᱾ ᱛᱚᱵᱮ ᱱᱚᱣᱟ ᱧᱮᱞ ᱠᱟᱛᱮ ᱛᱤᱦᱤᱧ ᱦᱚᱲ ᱠᱚᱠᱚ ᱯᱟᱹᱛᱭᱟᱹᱜᱼᱟ? ᱟᱹᱰᱤ ᱜᱮ ᱠᱚᱢ ᱢᱮᱱᱟᱜ ᱠᱚᱣᱟ, ᱟᱹᱰᱤ ᱛᱷᱚᱲᱟ ᱛᱷᱩᱲᱤ ᱢᱮᱱᱟᱜ ᱠᱚᱣᱟ ᱚᱠᱚᱭ ᱫᱚᱠᱚ ᱵᱤᱥᱣᱟᱹᱥᱚᱜ ᱠᱟᱱ᱾ ᱛᱤᱦᱤᱧᱟᱜ ᱥᱚᱢᱚᱭ ᱨᱮ ᱵᱟᱹᱱᱩᱜ ᱠᱚᱣᱟ ᱚᱱᱠᱟᱱ ᱠᱚ᱾ ᱵᱟᱠᱚ ᱵᱟᱲᱟᱭ ᱪᱚ ᱦᱩᱭᱩᱜ ᱪᱚ ᱵᱟᱝ ᱪᱚ, ᱵᱟᱝ ᱦᱩᱭᱩᱜᱼᱟ ᱯᱟᱥᱮ, ᱵᱟᱝ ᱦᱩᱭ ᱫᱟᱲᱮᱭᱟᱜᱼᱟ᱾ ᱟᱹᱰᱤ ᱢᱚᱱ ᱨᱮ ᱰᱟᱣᱩᱴ ᱛᱟᱦᱮᱱ ᱠᱟᱱᱟ, ᱚᱠᱚᱭ ᱵᱟᱝ ᱦᱩᱭᱩᱜᱼᱟ᱾ ᱪᱮᱫᱟᱜ ᱛᱮ ᱩᱱ ᱡᱚᱠᱷᱮᱡ ᱨᱮ 2000 ᱵᱚᱪᱷᱚᱨ ᱞᱟᱦᱟᱨᱮ ᱯᱨᱚᱵᱷᱩ ᱡᱤᱥᱩ ᱢᱟᱹᱥᱤ ᱨᱮᱦᱚᱸ ᱦᱚᱲ ᱵᱟᱠᱚ ᱯᱟᱹᱛᱭᱟᱹᱜ ᱠᱟᱱ ᱛᱟᱦᱮᱸᱱᱟ᱾ ᱚᱠᱚᱭ ᱵᱟᱲᱟᱭ ᱪᱚ, ᱥᱟᱢᱟᱝ ᱨᱮ ᱧᱮᱞ ᱠᱟᱛᱮ ᱵᱟᱠᱚ ᱯᱟᱹᱛᱭᱟᱹᱜ ᱠᱟᱱ ᱛᱟᱦᱮᱸᱱᱟ᱾ ᱟᱨ ᱱᱤᱛ ᱢᱟ ᱩᱱᱤᱭᱟᱜ ᱠᱟᱛᱷᱟ ᱟᱸᱡᱚᱢ ᱠᱟᱛᱮ, ᱵᱟᱭᱵᱮᱞ ᱨᱮᱭᱟᱜ ᱴᱤᱪᱤᱝ ᱟᱸᱡᱚᱢ ᱠᱟᱛᱮ, ᱵᱟᱭᱵᱮᱞ ᱨᱮᱭᱟᱜ ᱥᱤᱠᱪᱷᱟ ᱟᱸᱡᱚᱢ ᱠᱟᱛᱮ, ᱵᱷᱤᱰᱤᱭᱳ ᱧᱮᱞ ᱠᱟᱛᱮ ᱪᱮᱫ ᱮ ᱯᱟᱹᱛᱭᱟᱹᱜᱼᱟ? ᱵᱟᱠᱚ ᱯᱟᱹᱛᱭᱟᱹᱜᱼᱟ, ᱟᱹᱰᱤ ᱛᱷᱚᱲᱟ ᱜᱮ ᱢᱮᱱᱟᱜ ᱠᱚᱣᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱡᱩᱫᱤ ᱛᱤᱦᱤᱧᱟᱜ ᱥᱚᱢᱚᱭ ᱨᱮ ᱟᱢ ᱤᱥᱚᱨᱟᱜ ᱠᱟᱛᱷᱟ ᱟᱸᱡᱚᱢ ᱠᱟᱛᱮ, ᱱᱚᱣᱟ ᱥᱚᱥᱛᱚᱨ ᱨᱮᱭᱟᱜ ᱠᱟᱛᱷᱟ ᱨᱮ ᱯᱟᱹᱛᱭᱟᱹᱣ ᱠᱟᱛᱮ, ᱛᱤᱦᱤᱧ ᱯᱨᱚᱵᱷᱩ ᱡᱤᱥᱩ ᱢᱟᱹᱥᱤ ᱟᱢ ᱨᱮᱱ ᱥᱟᱹᱨᱤ ᱵᱟᱧᱪᱟᱣᱤᱡ ᱠᱟᱱᱟᱭ, ᱟᱢᱟᱜ ᱠᱟᱹᱭ ᱤᱠᱟᱹᱭ ᱤᱥᱚᱨ ᱠᱟᱱᱟᱭ, ᱡᱩᱫᱤ ᱱᱚᱝᱠᱟᱢ ᱵᱤᱥᱣᱟᱹᱥᱚᱜ ᱠᱟᱱ ᱠᱷᱟᱡ ᱟᱢ, ᱛᱚᱵᱮ ᱟᱹᱰᱤ ᱵᱷᱟᱹᱜᱽ ᱟᱹᱱᱤᱡ ᱠᱟᱱᱟ᱾ ᱤᱥᱚᱨ ᱵᱟᱵᱟ ᱫᱚ, ᱢᱮᱛᱟᱜ ᱢᱮ, ᱯᱨᱚᱵᱷᱩ ᱡᱤᱥᱩ ᱢᱟᱹᱥᱤ ᱫᱚ ᱚᱠᱚᱭ ᱞᱟᱹᱜᱤᱫ? ᱛᱮᱦᱮᱧᱟᱜ ᱠᱟᱹᱞᱤ, ᱛᱮᱦᱮᱧᱟᱜ ᱯᱟᱴ ᱚᱠᱟ ᱵᱚᱱ ᱯᱟᱲᱦᱟᱣ ᱠᱮᱫ, ᱱᱚᱣᱟ ᱯᱟᱴ ᱫᱚ ᱚᱠᱚᱭ ᱞᱟᱹᱜᱤᱫ ᱚᱞ ᱠᱟᱱᱟ? ᱚᱠᱚᱭ ᱞᱟᱹᱜᱤᱫ ᱞᱟᱹᱭᱟᱹᱜᱚᱜ ᱠᱟᱱᱟ ᱛᱮᱦᱮᱧ? ᱢᱮᱛᱟᱜ ᱢᱮ, ᱛᱮᱦᱮᱧ ᱨᱮᱱ ᱢᱟᱱᱣᱟ ᱠᱚ ᱞᱟᱹᱜᱤᱫ, ᱛᱮᱦᱮᱧ ᱨᱮᱱ, ᱛᱮᱦᱮᱧᱟᱜ ᱰᱮᱴ ᱨᱮᱱ ᱞᱟᱹᱜᱤᱫ, ᱢᱟᱱᱣᱟ ᱞᱟᱹᱜᱤᱫ, ᱵᱚᱭᱦᱟ ᱢᱤᱥᱨᱟ ᱞᱟᱹᱜᱤᱫ ᱞᱟᱹᱭ ᱠᱟᱱᱟ᱾ ᱚᱠᱚᱭ ᱵᱷᱟᱹᱜᱟᱱ ᱜᱮᱭᱟᱭ ᱩᱱᱤ, ᱚᱠᱚᱭ ᱫᱚ ᱵᱤᱱᱟᱹ ᱧᱮᱞ ᱛᱮᱭ ᱵᱤᱥᱣᱟᱹᱥ ᱠᱟᱱ᱾ ᱩᱱ ᱡᱚᱠᱷᱮᱡ ᱨᱮᱱ ᱞᱟᱹᱜᱤᱫ ᱫᱚ ᱵᱟᱝ ᱠᱟᱱᱟ, ᱛᱮᱦᱮᱧᱟᱜ ᱞᱟᱹᱜᱤᱫ ᱠᱟᱱᱟ᱾ ᱪᱮᱫᱟᱜ ᱛᱮ ᱵᱤᱱᱟᱹ ᱧᱮᱞ ᱛᱮ ᱟᱢᱮᱢ ᱵᱤᱥᱣᱟᱹᱥᱚᱜ ᱠᱟᱱᱟ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭᱡᱚᱝ ᱴᱤᱢ ᱨᱮᱫᱚ, ᱱᱚᱣᱟ ᱨᱮᱫᱚ 24 ᱜᱷᱚᱱᱴᱟ ᱠᱚᱭᱡᱚᱝ ᱨᱮᱭᱟᱜ ᱱᱚᱣᱟ ᱴᱤᱢ ᱨᱮ ᱥᱟᱨᱵᱷᱤᱥ ᱪᱟᱞᱟᱜ ᱠᱟᱱᱟ᱾ ᱟᱨ ᱟᱹᱰᱤ ᱟᱭᱢᱟ ᱵᱚᱭᱦᱟ ᱢᱤᱥᱨᱟ ᱠᱚ ᱯᱷᱳᱱ ᱨᱮᱠᱚ ᱥᱚᱢᱯᱚᱨᱠ ᱫᱟ, ᱟᱨ ᱯᱷᱳᱱ ᱨᱮ ᱟᱞᱮ ᱞᱮ ᱨᱤᱯᱞᱟᱭ ᱨᱩᱣᱟᱹᱲ ᱠᱚ ᱠᱟᱱᱟ, ᱞᱟᱹᱭ ᱠᱚ ᱠᱟᱱᱟᱞᱮ ᱱᱚᱣᱟ ᱨᱮᱭᱟᱜ ᱱᱤᱭᱚᱢ ᱠᱚᱫᱚ ᱱᱚᱝᱠᱟ ᱠᱟᱱᱟ᱾ ᱱᱚᱣᱟ ᱨᱮ ᱛᱷᱚᱲᱟ ᱜᱚᱲᱚ ᱥᱚᱦᱚᱫ ᱟᱨ ᱤᱥᱥᱚᱨᱟᱜ ᱫᱮᱵᱟ ᱥᱮᱵᱟ ᱞᱟᱹᱜᱤᱫ ᱜᱚᱲᱚ ᱥᱚᱦᱚᱫ ᱮᱢ ᱦᱩᱭᱩᱜ ᱠᱟᱱᱟ᱾ ᱟᱫᱚ ᱩᱱᱤ ᱧᱩᱛᱩᱢ ᱛᱮ ᱨᱮᱡᱤᱥᱴᱨᱮᱥᱚᱱ ᱦᱩᱭᱩᱜ ᱠᱟᱱᱟ ᱟᱨ ᱩᱱᱤ ᱞᱟᱹᱜᱤᱫ ᱫᱚ ᱞᱟᱜᱟᱛᱟᱨ ᱱᱚᱣᱟ ᱴᱤᱢ ᱠᱷᱚᱡ ᱞᱮ ᱠᱚᱭ ᱡᱚᱝ ᱫᱟ᱾ ᱟᱫᱚ ᱛᱚᱵᱮ ᱛᱤᱱᱨᱮ ᱚᱱᱟ ᱠᱟᱛᱷᱟᱭ ᱟᱸᱡᱚᱢᱟ, ᱳ, ᱜᱚᱲᱚ ᱥᱚᱦᱚᱫ ᱮᱢᱚᱜ ᱦᱩᱭᱩᱜ ᱠᱟᱱᱟ, ᱯᱟᱹᱪᱟᱹᱜ ᱠᱟᱱᱟᱭ, ᱫᱷᱟᱠ ᱢᱟᱨᱟᱜ ᱠᱟᱱᱟᱭ᱾ ᱪᱮᱫ ᱞᱮᱠᱟᱭ ᱫᱷᱟᱠ ᱢᱟᱨᱟᱜ ᱠᱟᱱᱟ? ᱚᱱᱮ ᱚᱱᱠᱟ ᱜᱮ ᱛᱤᱱᱨᱮ ᱯᱨᱚᱵᱷᱩ ᱡᱤᱥᱩ ᱢᱟᱹᱥᱤ ᱢᱤᱫ ᱫᱚᱢ ᱵᱷᱟᱹᱜᱤ ᱥᱚᱢᱵᱟᱫ ᱞᱟᱹᱭ ᱡᱚᱠᱷᱮᱡ ᱢᱤᱫᱴᱤᱡ ᱡᱩᱣᱟᱹᱱ ᱠᱚᱲᱟᱭ ᱧᱟᱢ ᱠᱮᱫᱮᱭᱟ ᱟᱨ ᱵᱷᱟᱹᱜᱤ ᱥᱚᱢᱵᱟᱫ ᱮ ᱞᱟᱹᱭᱮᱫ ᱠᱟᱱ ᱛᱟᱦᱮᱸᱱᱟ ᱟᱨ ᱩᱱᱤ ᱡᱩᱣᱟᱹᱱ ᱠᱚᱲᱟ ᱫᱚ ᱠᱩᱞᱤᱭᱮᱫᱮ ᱠᱟᱱᱟ, ᱦᱮᱸᱫᱟ ᱯᱨᱚᱵᱷᱩ, ᱡᱟᱭᱡᱩᱜᱽ ᱡᱤᱭᱚᱱ ᱫᱚ ᱪᱤᱠᱟᱛᱤᱧ ᱧᱟᱢᱟ? ᱢᱮᱛᱟᱣᱟᱭ ᱠᱟᱱᱟᱭ, ᱟᱢᱨᱮᱱ ᱜᱚ ᱵᱟᱵᱟᱣᱟᱜ ᱦᱩᱠᱩᱢ ᱢᱟᱱᱟᱣ ᱢᱮ, ᱟᱨ ᱟᱞᱚᱢ ᱠᱩᱢᱵᱽᱲᱩᱭᱟ, ᱟᱞᱚᱢ ᱞᱟᱴ ᱜᱷᱟᱴᱟ, ᱮᱲᱮ ᱟᱞᱚᱢ ᱨᱚᱲᱟ, ᱮᱲᱮ ᱜᱚᱦᱟ ᱟᱞᱚᱢ ᱮᱢᱟ᱾ ᱢᱮᱱᱫᱟᱭ, ᱱᱚᱣᱟ ᱠᱚᱢᱟ ᱠᱟᱹᱴᱤᱡ ᱠᱷᱚᱡ ᱜᱤᱧ ᱵᱟᱛᱟᱣ ᱟᱹᱜᱩ ᱟᱠᱟᱫ᱾ ᱩᱱᱤ ᱠᱤᱥᱟᱹᱬ ᱠᱚᱲᱟᱭ ᱚᱱᱠᱟᱭᱮᱫᱟ, ᱱᱚᱣᱟ ᱠᱚᱢᱟ ᱠᱟᱹᱴᱤᱡ ᱠᱷᱚᱡ ᱜᱤᱧ ᱵᱟᱛᱟᱣ ᱟᱹᱜᱩ ᱟᱠᱟᱫ ᱯᱨᱚᱵᱷᱩ᱾ ᱛᱚᱵᱮ ᱯᱨᱚᱵᱷᱩ ᱡᱤᱥᱩ ᱢᱟᱹᱥᱤ ᱩᱱᱤ ᱠᱚᱭᱚᱜ ᱛᱮ ᱟᱨᱮ ᱢᱮᱛᱟᱣᱟᱭ ᱠᱟᱱᱟ, ᱟᱢᱟᱜ ᱫᱷᱚᱱ ᱥᱚᱢᱯᱚᱛᱛᱤ ᱛᱤᱱᱟᱹᱜ ᱢᱮᱱᱟᱜ ᱛᱟᱢ ᱟᱹᱠᱷᱨᱤᱧ ᱢᱮ ᱟᱨ ᱨᱮᱸᱜᱮᱡ ᱚᱨᱮᱡ ᱠᱚ ᱮᱢᱟᱣᱟᱠᱚ ᱢᱮ, ᱨᱮᱸᱜᱮᱡ ᱚᱨᱮᱡ ᱠᱚ ᱮᱢᱟᱣᱟᱠᱚ ᱢᱮ᱾ ᱥᱮᱨᱢᱟ ᱨᱮ ᱱᱚᱣᱟ ᱠᱷᱚᱡ ᱰᱚᱵᱚᱞᱮᱢ ᱧᱟᱢᱟ, ᱥᱮᱨᱢᱟ ᱨᱮ ᱱᱚᱣᱟ ᱠᱷᱚᱡ ᱰᱚᱵᱚᱞᱮᱢ ᱧᱟᱢᱟ ᱟᱨ ᱡᱚᱛᱚᱣᱟᱜ ᱮᱢ ᱧᱟᱢ ᱨᱩᱣᱟᱹᱲᱟ᱾ ᱛᱤᱱᱨᱮ ᱚᱱᱟ ᱠᱟᱛᱷᱟ ᱩᱱᱤ ᱠᱤᱥᱟᱹᱬ ᱦᱚᱲᱮ ᱟᱸᱡᱚᱢ ᱫᱟ, ᱛᱤᱱᱨᱮ ᱚᱱᱟ ᱠᱟᱛᱷᱟ ᱩᱱᱤ ᱡᱩᱣᱟᱹᱱ ᱠᱚᱲᱟ ᱠᱤᱥᱟᱹᱬ ᱜᱮ ᱩᱱᱤ ᱟᱸᱡᱚᱢ ᱫᱟ, ᱫᱷᱟᱠ ᱢᱟᱨᱟᱜ ᱠᱟᱱᱟ, ᱦᱟᱭ ᱨᱮ, ᱪᱮᱫ ᱠᱟᱛᱷᱟ ᱱᱚᱣᱟ ᱫᱚ ᱯᱨᱚᱵᱷᱩ ᱡᱤᱥᱩ ᱢᱟᱹᱥᱤ ᱫᱚᱭ ᱢᱮᱱᱫᱟ? ᱤᱧ ᱫᱚ ᱵᱟᱝ, ᱵᱟᱝ, ᱦᱩᱲᱩ ᱪᱟᱣᱞᱮ ᱫᱚ ᱚᱦᱚᱜᱤᱧ ᱟᱹᱠᱷᱨᱤᱧ ᱫᱟᱲᱮᱭᱟᱜᱼᱟ, ᱜᱟᱹᱭ ᱰᱟᱝᱨᱟ ᱢᱤᱦᱩ ᱢᱮᱨᱚᱢ ᱫᱚ ᱵᱟᱹᱧ ᱟᱹᱠᱷᱨᱤᱧ ᱫᱟᱲᱮᱭᱟᱠᱚᱣᱟ, ᱤᱧᱟᱹᱜ ᱯᱚᱭᱥᱟᱧ ᱡᱟᱨᱣᱟ ᱟᱠᱟᱫ ᱚᱱᱟ ᱠᱚᱫᱚ ᱵᱟᱹᱧ ᱮᱢ ᱫᱟᱲᱮᱭᱟᱜᱼᱟ, ᱵᱟᱝ, ᱟᱹᱫᱷᱤᱜᱼᱟ, ᱵᱟᱝ, ᱵᱟᱝ, ᱵᱟᱹᱧ ᱮᱢᱟ᱾ ᱫᱷᱟᱠ ᱢᱟᱨᱟᱜ ᱠᱟᱱᱟ, ᱵᱟᱹᱧ ᱮᱢ ᱫᱟᱲᱮᱭᱟᱜᱼᱟ᱾ ᱫᱷᱟᱠ ᱢᱟᱨᱟᱜ ᱠᱟᱱᱟ, ᱤᱧ ᱫᱚ ᱚᱦᱚᱜᱤᱧ ᱟᱹᱠᱷᱨᱤᱧ ᱫᱟᱲᱮᱭᱟᱜᱼᱟ᱾ ᱫᱷᱟᱠ ᱢᱟᱨᱟᱜ ᱠᱟᱱᱟ, ᱱᱤᱱᱟᱹᱜ ᱰᱷᱮᱨ ᱫᱚ ᱵᱟᱹᱧ ᱮᱢ ᱫᱟᱲᱮᱭᱟᱜᱼᱟ, ᱵᱟᱹᱧ ᱮᱢᱟ ᱠᱚᱣᱟ, ᱵᱟᱝ, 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 ᱤᱧ ᱫᱚ ᱵᱟᱝ ᱡᱟᱹᱨᱩᱲᱤᱧᱟ ᱥᱮᱨᱢᱟ ᱨᱟᱡᱽ᱾ ᱚᱱᱮ ᱚᱱᱠᱟ ᱜᱮ ᱛᱮᱦᱮᱧ ᱨᱮᱱ ᱵᱚᱭᱦᱟ ᱢᱤᱥᱨᱟ ᱠᱚ, ᱚᱠᱚᱭ ᱫᱚ ᱢᱟᱹᱥᱤ ᱨᱮ ᱢᱮᱱᱟᱜ ᱠᱚ, ᱮᱴᱟᱜ ᱠᱚ ᱞᱟᱹᱜᱤᱫ ᱫᱚ ᱵᱟᱝ ᱞᱟᱹᱭᱟᱹᱜᱚᱜ ᱠᱟᱱᱟ, ᱚᱠᱚᱭ ᱫᱚ ᱢᱟᱹᱥᱤ ᱡᱤᱭᱚᱱ ᱨᱮ ᱢᱮᱱᱟᱜ ᱠᱚ, ᱛᱮᱦᱮᱧ ᱠᱚᱭ ᱡᱚᱝ ᱱᱮᱦᱚᱨ ᱟᱹᱰᱤ ᱟᱭᱢᱟ ᱠᱚ ᱫᱚᱦᱚᱭᱮᱫᱟ, ᱢᱟᱦᱟᱥᱚᱭ, ᱢᱟ ᱟᱞᱮ ᱞᱟᱹᱜᱤᱫ ᱯᱨᱟᱨᱛᱷᱱᱟ ᱜᱚᱫ ᱠᱟᱜ ᱯᱮ ᱟᱯᱮᱭᱟᱜ ᱴᱤᱢ ᱥᱮᱫ ᱠᱷᱚᱱ᱾ ᱢᱟ ᱯᱟᱥᱴᱚᱨ ᱥᱟᱦᱮᱵ, ᱟᱞᱮ ᱞᱟᱹᱜᱤᱫ ᱯᱨᱟᱨᱛᱷᱱᱟ ᱜᱚᱫ ᱠᱟᱜ ᱯᱮ, ᱟᱞᱮ ᱞᱟᱹᱜᱤᱫ ᱵᱤᱱᱛᱤ ᱜᱚᱫ ᱠᱟᱜ ᱯᱮ, ᱮᱠᱫᱚᱢ ᱞᱮ ᱨᱩᱣᱟᱹᱜ ᱠᱟᱱᱟ᱾ ᱢᱟᱦᱟᱥᱚᱭ, ᱟᱞᱮ ᱞᱟᱹᱜᱤᱫ ᱢᱟ ᱠᱚᱭ ᱡᱚᱝ ᱨᱮ ᱡᱤᱢᱟᱹ ᱞᱮᱯᱮ, ᱟᱹᱰᱤ ᱢᱩᱥᱠᱤᱞ ᱨᱮᱧ ᱯᱟᱲᱟᱣ ᱠᱟᱱᱟ᱾ ᱮ ᱯᱟᱥᱴᱚᱨ ᱥᱟᱦᱮᱵ, ᱢᱟ ᱠᱚᱭ ᱡᱚᱝ ᱞᱮᱯᱮ, ᱤᱧ ᱫᱚ ᱟᱹᱰᱤ ᱢᱩᱥᱠᱤᱞ, ᱤᱧ ᱫᱚ ᱤᱧᱟᱹᱜ ᱠᱟᱹᱢᱤ ᱪᱟᱵᱟᱜ ᱠᱟᱱ ᱛᱤᱧᱟᱹ, ᱤᱧ ᱫᱚ ᱟᱹᱰᱤ ᱢᱩᱥᱠᱤᱞ ᱨᱤᱧ ᱯᱟᱲᱟᱣ ᱠᱟᱱᱟ, ᱨᱤᱱ ᱦᱟᱢᱟᱞ ᱵᱚᱡᱷᱟ ᱨᱤᱧ ᱯᱟᱲᱟᱣ ᱠᱟᱱᱟ᱾ ᱢᱟ ᱠᱚᱭ ᱡᱚᱝ ᱠᱚᱜ ᱯᱮ, ᱟᱞᱮ ᱞᱟᱹᱜᱤᱫ ᱵᱤᱱᱛᱤ ᱯᱮ ᱢᱟ᱾ ᱟᱨ ᱛᱤᱱᱨᱮ ᱟᱞᱮᱭᱟᱜ ᱚᱠᱟ ᱨᱩᱞ ᱠᱟᱱ, ᱟᱞᱮᱭᱟᱜ ᱚᱠᱟ ᱱᱤᱭᱚᱢ ᱠᱟᱱ, ᱫᱷᱟᱹᱨᱛᱤ ᱯᱟᱦᱴᱟ ᱥᱮᱫ ᱞᱮᱠᱟᱛᱮ, ᱱᱚᱣᱟ ᱞᱟᱹᱜᱤᱫ ᱜᱚᱲᱚ ᱥᱚᱦᱚᱫ ᱮᱢᱚᱜ ᱢᱮ ᱤᱥᱚᱨ ᱞᱟᱹᱜᱤᱫ, ᱤᱥᱚᱨ ᱫᱚ ᱰᱚᱵᱚᱞ ᱮ ᱮᱢᱟᱢᱟ᱾ ᱚᱱᱟ ᱠᱟᱛᱷᱟ ᱛᱤᱱ ᱨᱮᱞᱮ ᱢᱮᱛᱟᱣ ᱠᱚ ᱠᱟᱱᱟ, ᱫᱷᱟᱠ ᱢᱟᱨᱟᱜ ᱠᱟᱱᱟ ᱠᱚ ᱩᱱᱤ ᱠᱤᱥᱟᱹᱬ ᱡᱩᱣᱟᱹᱱ ᱠᱚᱲᱟ ᱞᱮᱠᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧᱟᱜ ᱰᱮᱴ ᱨᱮ ᱛᱤᱱᱟᱹᱜ ᱠᱚ ᱵᱤᱥᱣᱟᱹᱥᱚᱜ ᱠᱟᱱ ᱟᱨ ᱤᱥᱚᱨ ᱞᱟᱹᱜᱤᱫ ᱚᱱᱟ ᱛᱤ ᱠᱚ ᱞᱟᱦᱟᱭᱮᱫ ᱠᱟᱱ ᱟᱨ ᱠᱚᱭ ᱡᱚᱝ ᱱᱮᱦᱚᱨ ᱠᱚ ᱫᱚᱦᱚᱭᱮᱫᱟ, ᱟᱨ ᱥᱟᱹᱨᱤᱜᱮ ᱠᱚᱭ ᱡᱚᱝ ᱫᱚ ᱩᱱᱠᱩ ᱞᱟᱹᱜᱤᱫ ᱟᱸᱡᱚᱢᱚᱜ ᱠᱟᱱᱟ᱾ ᱢᱮᱱᱠᱷᱟᱱ ᱚᱠᱚᱭ ᱠᱚ ᱫᱷᱟᱠ ᱢᱟᱨᱟᱜ ᱠᱟᱱ, ᱩᱱᱠᱩ ᱫᱚ ᱛᱟᱭᱱᱚᱢᱚᱜ ᱠᱟᱱᱟ ᱠᱚ, ᱟᱹᱰᱤ ᱟᱭᱢᱟ ᱠᱚ ᱛᱟᱭᱱᱚᱢᱚᱜ ᱠᱟᱱᱟ ᱛᱮᱦᱮᱧᱟᱜ ᱰᱮᱴ ᱨᱮᱦᱚᱸ᱾ ᱩᱱ ᱡᱚᱠᱷᱮᱡ ᱦᱚᱸ ᱢᱟᱱᱣᱟᱣᱟᱜ ᱥᱚᱵᱷᱟᱣ ᱚᱱᱠᱟ ᱛᱟᱦᱮᱸ ᱠᱟᱱᱟ, ᱭᱤᱥᱩ ᱢᱟᱹᱥᱤ ᱛᱟᱦᱮᱱ ᱥᱚᱢᱚᱭ ᱨᱮᱦᱚᱸ, ᱟᱨ ᱛᱮᱦᱮᱧᱟᱜ ᱥᱚᱵᱷᱟᱣ ᱦᱚᱸ ᱚᱱᱠᱟ ᱜᱮ ᱢᱮᱱᱟᱜ ᱛᱟᱠᱚᱣᱟ ᱢᱟᱱᱣᱟᱣᱟᱜ᱾ ᱮᱠᱮᱱ ᱛᱤᱱᱟᱹᱜ ᱠᱚ ᱟᱸᱡᱚᱢᱮᱫ ᱠᱟᱱ ᱟᱨ ᱠᱚ ᱵᱟᱛᱟᱣᱮᱫ ᱠᱟᱱ, ᱯᱨᱚᱵᱷᱩ ᱡᱤᱥᱩ ᱢᱟᱹᱥᱤ ᱫᱚ ᱤᱧ ᱨᱮᱱ ᱵᱟᱵᱟᱧᱪᱟᱣᱤᱡ ᱠᱟᱱᱟ, ᱯᱨᱚᱵᱷᱩ ᱡᱤᱥᱩ ᱢᱟᱹᱥᱤ ᱞᱟᱹᱜᱤᱫ ᱤᱧ ᱫᱚ ᱛᱤᱧ ᱞᱟᱜᱟᱭᱟ, ᱯᱨᱚᱵᱷᱩ ᱡᱤᱥᱩ ᱢᱟᱹᱥᱤ ᱞᱟᱹᱜᱤᱫ ᱤᱧ ᱮᱢᱟ, ᱯᱨᱚᱵᱷᱩ ᱡᱤᱥᱩ ᱢᱟᱹᱥᱤ ᱨᱮᱱ ᱜᱩᱛᱤ ᱠᱚ ᱞᱟᱹᱜᱤᱫ, ᱯᱨᱚᱵᱷᱩ ᱤᱥᱚᱨ ᱨᱮᱱ ᱜᱩᱞᱟᱢ ᱠᱚ ᱞᱟᱹᱜᱤᱫ, ᱤᱥᱚᱨᱟᱜ ᱵᱷᱟᱹᱜᱤ ᱥᱚᱢᱵᱟᱫ ᱠᱚ ᱞᱟᱹᱭ ᱦᱟᱹᱴᱤᱧᱮᱫ ᱠᱟᱱ, ᱤᱧᱟᱹᱜ ᱢᱩᱨᱟᱹᱭ ᱠᱷᱚᱡ ᱥᱟᱯᱷᱟ ᱢᱚᱱ ᱛᱤᱧ ᱮᱢᱟ᱾ ᱛᱚᱵᱮ ᱵᱷᱟᱹᱜᱟᱱ ᱠᱚᱫᱚ ᱩᱱᱠᱩ ᱠᱟᱱ ᱜᱮᱭᱟ ᱠᱚ᱾ ᱪᱮᱫ ᱱᱚᱣᱟ ᱠᱚ ᱢᱩᱫᱽᱨᱮ ᱟᱢ ᱠᱟᱱᱟᱢ? ᱫᱩᱞᱟᱹᱲᱤᱭᱟᱹ ᱵᱚᱭᱦᱟ ᱢᱤᱥᱨᱟ, ᱤᱧ ᱵᱟᱹᱧ ᱵᱟᱰᱟᱭᱟ ᱟᱢ ᱚᱠᱟᱴᱟᱜ ᱜᱨᱩᱯ ᱨᱮ ᱠᱟᱱᱟᱢ᱾ ᱚᱱᱮ 2000 ᱵᱚᱪᱷᱚᱨ ᱞᱟᱦᱟ ᱨᱮᱠᱚ ᱛᱟᱦᱮᱸ ᱠᱟᱱ ᱩᱱᱠᱩ ᱦᱚᱲ ᱯᱨᱚᱵᱷᱩ ᱡᱤᱥᱩ ᱢᱟᱹᱥᱤ ᱧᱮᱞ ᱠᱟᱛᱮ ᱦᱚᱸ ᱵᱟᱠᱚ ᱯᱟᱹᱛᱭᱟᱹᱜ ᱠᱟᱱ ᱛᱟᱦᱮᱸᱫ, ᱚᱱᱟ ᱜᱨᱩᱯ ᱨᱮᱱ ᱠᱟᱱᱟᱢ? ᱥᱮ ᱛᱮᱦᱮᱧᱟᱜ ᱱᱚᱣᱟ ᱰᱮᱴ ᱨᱮ ᱤᱥᱚᱨᱟᱜ ᱠᱟᱛᱷᱟ ᱟᱸᱡᱚᱢ ᱠᱟᱛᱮ ᱯᱨᱚᱵᱷᱩ ᱡᱤᱥᱩ ᱢᱟᱹᱥᱤ ᱟᱢᱮᱢ ᱟᱸᱜᱚᱪ ᱫᱮ ᱠᱟᱱ, ᱵᱟᱛᱟᱣ ᱫᱮ ᱠᱟᱱ, ᱟᱢᱮᱢ ᱥᱟᱨᱦᱟᱣ ᱫᱮ ᱠᱟᱱᱟ, ᱱᱚᱣᱟ ᱜᱨᱩᱯ ᱨᱮᱱ ᱠᱟᱱᱟᱢ? ᱥᱮ ᱟᱸᱡᱚᱢ ᱠᱟᱛᱮ ᱫᱷᱟᱠ ᱢᱟᱨᱟᱜ ᱠᱟᱱᱟᱢ ᱟᱢ ᱦᱚᱸ ᱤᱥᱚᱨᱟᱜ ᱱᱤᱭᱚᱢ ᱠᱚ, ᱤᱥᱚᱨᱟᱜ ᱦᱩᱠᱩᱢ ᱠᱚ, ᱤᱥᱚᱨᱟᱜ ᱨᱩᱞ ᱨᱮᱜᱩᱞᱮᱥᱚᱱ ᱪᱮᱫ ᱞᱮᱠᱟ ᱠᱟᱱᱟ, ᱚᱱᱟ ᱠᱚ ᱟᱸᱡᱚᱢ ᱠᱟᱛᱮᱢ ᱫᱷᱟᱠ ᱢᱟᱨᱟᱜ ᱠᱟᱱᱟ? ᱪᱮᱫ ᱞᱮᱠᱟᱱ, ᱚᱠᱟᱴᱟᱜ ᱜᱨᱩᱯ ᱨᱮᱱ ᱠᱟᱱᱟᱢ ᱛᱮᱦᱮᱧ ᱟᱢ ᱦᱩᱫᱤᱥ ᱢᱮ᱾ ᱢᱮᱱᱫᱟᱭ ᱵᱷᱟᱹᱜᱟᱱ ᱜᱮᱭᱟ ᱚᱠᱚᱭ ᱫᱚ ᱵᱤᱱᱟᱹ ᱧᱮᱞᱛᱮ ᱵᱤᱥᱣᱟᱹᱥ ᱠᱟᱱ᱾ ᱵᱤᱱᱟᱹ ᱧᱮᱞᱛᱮᱢ ᱵᱤᱥᱣᱟᱹᱥ ᱠᱟᱱᱟ ᱟᱢ? ᱥᱮ ᱟᱢ ᱫᱚ ᱩᱱᱤ ᱫᱷᱟᱠ ᱢᱟᱨᱟᱜ ᱤᱡ ᱠᱟᱱᱟᱢ? ᱪᱮᱫ ᱞᱮᱠᱟᱱᱤᱡ ᱠᱟᱱᱟᱢ ᱛᱮᱦᱮᱧ? ᱦᱩᱫᱤᱥ ᱢᱮ ᱟᱨ ᱜᱟᱸᱰᱚᱱ ᱢᱮ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱫᱷᱟᱹᱨᱛᱤ ᱨᱮ ᱫᱷᱚᱱ ᱫᱚᱞᱚᱛ ᱫᱩᱞᱟᱹᱲᱤᱡ ᱫᱚ ᱟᱞᱚᱢ ᱦᱩᱭᱩᱜᱼᱟ᱾ ᱢᱮᱛᱟᱜ ᱢᱮ, ᱟᱢ ᱴᱷᱮᱱ ᱡᱟ ᱩᱰᱤᱡ ᱢᱮᱱᱟᱜ, ᱤᱥᱚᱨ ᱞᱟᱹᱜᱤᱫ ᱛᱤ ᱞᱟᱦᱟᱭ ᱞᱟᱹᱜᱤᱫ ᱠᱩᱨᱩᱢᱩᱴᱩᱭ ᱢᱮ᱾ ᱪᱮᱫᱟᱜ ᱛᱮ ᱟᱢᱟᱜ ᱫᱟᱹᱭᱤᱠ ᱠᱟᱱᱟ ᱯᱟᱥᱮᱡ ᱮᱢ ᱥᱮᱫ ᱞᱮᱠᱟᱛᱮ, ᱟᱢᱟᱜ ᱜᱚᱲᱚ ᱜᱚᱯᱚᱲᱚ ᱥᱮᱫ ᱞᱮᱠᱟᱛᱮ ᱤᱥᱚᱨᱟᱜ ᱠᱟᱛᱷᱟ ᱛᱮᱦᱮᱧ ᱯᱟᱥᱱᱟᱜ ᱠᱟᱱᱟ᱾ ᱟᱢᱟᱜ ᱮᱢ ᱥᱮᱫ ᱞᱮᱠᱟᱛᱮ, ᱟᱢᱟᱜ ᱡᱟᱦᱟᱸ ᱜᱮᱢ ᱮᱢᱚᱜ ᱠᱟᱱ, ᱚᱱᱟ ᱛᱮᱦᱚᱸ ᱤᱥᱚᱨᱟᱜ ᱠᱟᱛᱷᱟ ᱯᱟᱥᱱᱟᱜ ᱠᱟᱱᱟ ᱛᱮᱦᱮᱧ, ᱟᱨ ᱚᱱᱟᱨᱮ ᱟᱢᱟᱜ ᱫᱟᱹᱠᱷᱤᱞ ᱛᱮᱫ ᱢᱮᱱᱟᱜᱼᱟ, ᱚᱱᱟ ᱞᱟᱹᱜᱤᱫ ᱮᱢ ᱜᱚᱲᱚᱜ ᱠᱟᱱᱟ᱾ ᱟᱨ ᱚᱱᱠᱟ ᱞᱮᱠᱟᱛᱮ ᱟᱢ ᱞᱟᱹᱜᱤᱫ ᱥᱟᱭ ᱫᱚᱵᱚᱲ ᱛᱟᱦᱮᱱ ᱠᱟᱱᱟ ᱥᱮᱨᱢᱟ ᱨᱟᱡᱽ ᱨᱮ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱟᱢᱟᱜ ᱜᱷᱟᱨᱚᱸᱡᱽ ᱨᱮ, ᱟᱢᱟᱜ ᱡᱤᱭᱚᱱ ᱛᱩᱞᱩᱡ, ᱟᱢᱟᱜ ᱯᱚᱨᱤᱵᱟᱨ ᱛᱩᱞᱩᱡ, ᱟᱯᱮ ᱡᱚᱛᱚ ᱦᱚᱲ ᱛᱩᱞᱩᱡ ᱤᱥᱚᱨᱮ ᱛᱟᱦᱮᱱ ᱢᱟ᱾ ᱱᱚᱣᱟ ᱵᱷᱤᱰᱤᱭᱳ ᱱᱤᱛ ᱦᱟᱹᱵᱤᱡ ᱮᱢ ᱧᱮᱞ ᱠᱮᱫᱟ ᱟᱨ ᱯᱟᱥᱮᱡ ᱮᱢ ᱵᱟᱰᱟᱭ ᱠᱮᱫᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱦᱚᱭ ᱡᱚᱝ ᱴᱤᱢ ᱨᱮ ᱟᱭᱢᱟ ᱵᱚᱭᱦᱟ ᱢᱤᱥᱨᱟ ᱱᱤᱛ ᱦᱟᱹᱵᱤᱡ ᱯᱮ ᱡᱚᱲᱟᱣ ᱠᱟᱱᱟ, ᱟᱯᱮᱭᱟᱜ ᱱᱮᱦᱚᱨ ᱠᱚᱯᱮ ᱞᱟᱹᱭ ᱤᱫᱤᱭᱮᱫᱟ, ᱟᱯᱮ ᱞᱟᱹᱜᱤᱫ ᱡᱟᱣ ᱜᱮᱞᱮ ᱠᱚᱭ ᱡᱚᱝ ᱫᱟ᱾ ᱚᱱᱟ ᱤᱭᱟᱹᱛᱮ ᱤᱥᱚᱨ ᱵᱟᱵᱟ ᱟᱯᱮ ᱛᱩᱞᱩᱡ ᱮ ᱛᱟᱦᱮᱱ ᱟᱨ ᱟᱯᱮ ᱜᱚᱲᱚ ᱟᱯᱮ ᱢᱟ᱾ ᱡᱩᱫᱤ ᱱᱚᱣᱟ ᱵᱷᱤᱰᱤᱭᱳ ᱟᱢ ᱯᱟᱹᱦᱤᱞ ᱫᱚᱢᱮᱢ ᱧᱮᱞ ᱫᱟ ᱟᱨ ᱟᱹᱰᱤ ᱢᱚᱱ ᱨᱮ ᱟᱥᱵᱟᱥ ᱮᱢ ᱟᱹᱭᱠᱟᱹᱣ ᱫᱟ, ᱯᱷᱳᱱᱟᱹᱧ ᱥᱮ ᱵᱟᱝ, ᱥᱚᱢᱯᱚᱨᱠᱟᱹᱧ ᱥᱮ ᱵᱟᱝ, ᱯᱟᱥᱮᱡ ᱪᱮᱫ ᱠᱚ ᱢᱮᱱᱟ, ᱟᱨ ᱚᱱᱠᱟ ᱫᱤᱜᱫᱷᱟᱹᱜ ᱢᱚᱱᱮᱜ ᱠᱟᱱ ᱠᱷᱟᱡ, ᱛᱚᱵᱮ ᱱᱤᱛ ᱜᱮ ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱢᱮ ᱟᱨ ᱵᱟᱰᱟᱭ ᱢᱮ ᱪᱮᱫ ᱞᱮᱠᱟᱛᱮ ᱤᱧᱟᱹᱜ ᱱᱮᱦᱚᱨ ᱠᱚᱧ ᱫᱚᱦᱚ ᱫᱟᱲᱮᱭᱟᱜᱼᱟ, ᱪᱮᱫ ᱞᱮᱠᱟᱛᱮ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ ᱟᱨ ᱚᱱᱟᱨᱮᱢ ᱛᱤᱸᱜᱩ ᱠᱮᱴᱮᱡ ᱫᱟᱲᱮᱭᱟᱜᱼᱟ ᱥᱮ ᱵᱟᱝ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ, ᱟᱨ ᱚᱱᱟᱨᱮ ᱤᱥᱚᱨᱟᱜ ᱥᱤᱵᱤᱞ ᱥᱤᱵᱤᱞ ᱠᱟᱛᱷᱟ ᱵᱚᱱ ᱟᱸᱡᱚᱢᱟ, ᱟᱨ ᱚᱱᱟ ᱠᱟᱛᱷᱟ ᱦᱚᱛᱮ ᱛᱮ ᱟᱵᱚ ᱡᱤᱣᱤ ᱡᱩᱰᱟᱹᱥᱤ ᱵᱚᱱ ᱧᱟᱢᱟ᱾ ᱤᱥᱚᱨ ᱫᱚ ᱵᱷᱚᱨ ᱵᱚᱱᱟ, ᱤᱥᱚᱨ ᱛᱩᱞᱩᱡ ᱧᱟᱯᱟᱢᱚᱜ ᱞᱟᱹᱜᱤᱫ ᱢᱟᱨᱟᱝ ᱟᱹᱛ ᱟᱨ ᱚᱠᱛᱮ ᱵᱚᱱ ᱧᱟᱢᱟ᱾ ᱢᱟ ᱟᱯᱮ ᱡᱚᱛᱚ ᱠᱚ ᱠᱚᱭ ᱡᱚᱝ ᱨᱮ ᱛᱟᱦᱮᱱ ᱯᱮ᱾ ᱱᱚᱣᱟ ᱜᱮ ᱟᱸᱥ ᱠᱟᱛᱮ ᱡᱤᱥᱩ ᱢᱟᱹᱥᱤ ᱟᱵᱚᱨᱮᱱ ᱯᱨᱚᱵᱷᱩ ᱫᱚ ᱦᱚᱭ ᱨᱤᱢᱤᱞ ᱨᱮ ᱟᱹᱰᱤ ᱩᱥᱟᱹᱨᱟ ᱜᱮ ᱦᱤᱡᱩᱜᱼᱟ, ᱟᱵᱚ ᱡᱚᱛᱚ ᱠᱚ ᱤᱫᱤ ᱵᱚᱱ ᱞᱟᱹᱜᱤᱫ᱾ ᱢᱟ ᱟᱯᱮ ᱡᱚᱛᱚ ᱠᱚ ᱡᱟᱭ ᱢᱟᱹᱥᱤ ᱠᱤ, ᱡᱤᱥᱩ ᱢᱟᱨᱟᱝ᱾